ᱢᱤᱱᱤ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱱᱚᱜᱼᱚᱭ ᱱᱤᱛᱚᱜ ᱞᱤᱧ ᱪᱟᱞᱟᱜ ᱠᱟᱱᱟ ᱟᱹᱞᱤᱧ ᱥᱠᱩᱞ᱾ ᱛᱚ ᱥᱠᱩᱞ ᱱᱤᱛᱚᱜ ᱛᱟᱲᱟᱢ ᱛᱮᱞᱤᱧ ᱪᱟᱞᱟᱜ ᱠᱟᱱᱟ᱾ ᱟᱨ ᱥᱟᱭᱠᱮᱞ ᱛᱮᱞᱤᱧ ᱪᱟᱞᱟᱣ ᱞᱮᱱᱠᱷᱟᱱ ᱫᱚ 3 ᱠᱤᱞᱳᱢᱤᱴᱟᱨ ᱪᱟᱞᱟᱜ ᱦᱩᱭᱩᱜᱼᱟ, ᱟᱹᱪᱩᱨ ᱦᱩᱭᱩᱜᱼᱟ᱾ ᱛᱚ ᱢᱟᱴᱷ ᱢᱮᱱᱟᱜᱼᱟ, ᱢᱟᱴᱷ ᱞᱤᱧ ᱛᱟᱵᱟ, ᱟᱫᱚ ᱦᱟᱱᱠᱟ ᱛᱮᱫᱚ ᱵᱟᱹᱞᱤᱧ ᱟᱹᱪᱩᱨᱚᱜ ᱠᱟᱱᱟ, 3 ᱠᱤᱞᱳᱢᱤᱴᱟᱨ ᱫᱚ ᱵᱟᱹᱞᱤᱧ ᱪᱟᱞᱟᱜ ᱠᱟᱱᱟ᱾ ᱛᱚ ᱧᱮᱞ ᱠᱟᱛᱮ ᱜᱷᱚᱲᱟ ᱠᱟᱛᱮᱧ ᱤᱫᱤᱭᱮᱫᱮ ᱠᱟᱱᱟ᱾ ᱛᱚ ᱛᱟᱲᱟᱢ ᱛᱮᱞᱤᱧ ᱪᱟᱞᱟᱜ ᱠᱟᱱᱟ᱾ ᱟᱨ ᱱᱚᱝᱠᱟ ᱛᱮᱞᱤᱧ ᱪᱟᱞᱟᱜ ᱠᱷᱟᱱ ᱫᱚ 1 ᱠᱤᱞᱳᱢᱤᱴᱟᱨ ᱜᱟᱱ ᱦᱩᱭᱩᱜᱼᱟ᱾ ᱛᱚ ᱢᱟᱴᱷ ᱛᱟᱵ ᱞᱮᱱᱠᱷᱟᱱ ᱜᱮ ᱥᱠᱩᱞ ᱛᱟᱠᱚ, ᱟᱨ ᱢᱟᱴᱷ ᱱᱚᱣᱟ ᱥᱟᱜ ᱜᱮ ᱟᱞᱮᱭᱟᱜ ᱚᱲᱟᱜ ᱛᱟᱞᱮ᱾ ᱛᱚ ᱱᱚᱝᱠᱟ ᱫᱚ ᱵᱟᱹᱞᱤᱧ, ᱦᱟᱱᱠᱟ ᱫᱚ ᱟᱹᱰᱤ ᱟᱹᱪᱩᱨ ᱦᱩᱭᱩᱜᱼᱟ, ᱚᱱᱟ ᱵᱟᱠᱷᱨᱟ ᱛᱮ ᱵᱟᱹᱞᱤᱧ ᱪᱟᱞᱟᱜ ᱠᱟᱱᱟ᱾ ᱛᱚ ᱛᱟᱲᱟᱢ ᱛᱮᱜᱮ ᱞᱤᱧ ᱪᱟᱞᱟᱜ ᱠᱟᱱᱟ᱾ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱯᱳᱨᱴ ᱛᱟᱵᱚᱱ ᱯᱮ, ᱟᱨ ᱤᱧ ᱩᱫᱩᱜ ᱫᱟᱲᱮᱭᱟᱵᱚᱱ ᱜᱮᱭᱟ ᱱᱚᱝᱠᱟ ᱜᱮ᱾ ᱛᱚ ᱵᱩᱡᱷᱟᱹᱣᱮᱫ ᱠᱟᱱ ᱜᱮᱭᱟ ᱵᱚᱱ ᱛᱤᱱᱟᱹᱜ ᱠᱚᱥᱴᱚ ᱠᱟᱛᱮ ᱜᱤᱫᱽᱨᱟᱹ ᱯᱟᱲᱦᱟᱣ ᱦᱚᱪᱚ ᱦᱩᱭᱩᱜ ᱠᱟᱱᱟ, ᱥᱟᱨᱟᱫᱤᱱ ᱩᱱᱤ ᱯᱤᱪᱷᱚᱱ ᱨᱮ ᱛᱟᱦᱮᱸ ᱦᱩᱭᱩᱜ ᱠᱟᱱᱟ᱾ ᱠᱟᱹᱢᱤ ᱠᱚ ᱪᱟᱞᱟᱜ ᱢᱟ, ᱡᱟᱦᱟᱸᱭ ᱜᱮ ᱢᱤᱫ ᱦᱚᱲᱤᱧ ᱪᱟᱞᱟᱣ ᱫᱟᱲᱮᱭᱟᱜᱼᱟ, ᱚᱲᱟᱜ ᱨᱮᱱ ᱦᱚᱲ ᱯᱮ ᱦᱚᱲ ᱞᱮ, ᱛᱚ ᱯᱮ ᱦᱚᱲ ᱢᱚᱫᱽᱫᱷᱮ ᱢᱤᱫ ᱦᱚᱲ ᱠᱟᱹᱢᱤ ᱪᱟᱞᱟᱜᱼᱟ, ᱢᱤᱫ ᱦᱚᱲ ᱫᱚ ᱚᱲᱟᱜ ᱨᱮᱜᱮ ᱛᱟᱦᱮᱸ ᱜᱮ ᱦᱩᱭᱩᱜᱼᱟ᱾ ᱡᱮᱦᱮᱛᱩ ᱤᱧ ᱪᱟᱞᱟᱜ ᱠᱷᱟᱡ ᱟᱡ ᱜᱚᱜᱚᱭ ᱛᱟᱦᱮᱱᱟ ᱚᱲᱟᱜ ᱨᱮ, ᱟᱨ ᱤᱧ ᱵᱟᱹᱧ ᱪᱟᱞᱟᱜ ᱠᱷᱟᱡ ᱫᱚ ᱟᱡ ᱜᱚᱜᱚᱭ ᱪᱟᱞᱟᱜᱼᱟ᱾ ᱛᱚ ᱟᱡ ᱜᱚᱜᱚ ᱠᱷᱚᱱ ᱦᱩᱲᱩ ᱜᱮᱫ ᱠᱚ ᱪᱟᱞᱟᱜ ᱠᱟᱱᱟ, ᱛᱚ ᱦᱩᱲᱩ ᱜᱮᱫ ᱠᱚ ᱪᱟᱞᱟᱣ ᱠᱟᱱᱟ᱾ ᱛᱚ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱠᱚᱥᱴᱚ ᱠᱟᱛᱮ ᱯᱟᱲᱦᱟᱣ ᱦᱚᱪᱚ ᱦᱩᱭᱩᱜ ᱠᱟᱱᱟ᱾ ᱛᱚ ᱛᱤᱱᱟᱹᱜ ᱫᱷᱟᱹᱨᱤᱡ ᱯᱟᱲᱦᱟᱣ ᱫᱟᱲᱮᱭᱟᱜᱼᱟ ᱚᱱᱟ ᱫᱚ ᱦᱟᱸᱜ ᱟᱡ ᱜᱮ ᱵᱟᱲᱟᱭᱟ᱾ ᱛᱟᱵᱚᱱ ᱯᱮ, ᱜᱮᱫ ᱠᱟᱫᱟ ᱠᱚ ᱦᱩᱲᱩ, ᱟᱫᱚ ᱦᱟᱱᱛᱮ ᱠᱷᱚᱡ ᱜᱮᱫ ᱥᱟ ᱜᱮᱫ ᱛᱟᱠᱚ ᱜᱮᱫ ᱪᱟᱵᱟ ᱠᱟᱛᱮ, ᱟᱨ ᱱᱮᱛᱟᱨ ᱠᱷᱚᱡ ᱜᱮᱫ ᱟᱠᱚ, ᱟᱨ ᱛᱮᱦᱤᱧ ᱠᱚ ᱚᱱᱟ ᱜᱮᱫ ᱟᱠᱚ᱾ ᱟᱨ ᱚᱱᱛᱮ ᱫᱚ ᱦᱩᱲᱩ ᱫᱚ ᱮᱠᱷᱚᱱ ᱵᱟᱝ ᱡᱚ ᱠᱟᱱᱟ, ᱡᱚ ᱫᱚ ᱡᱚ ᱠᱟᱱᱟ, ᱠᱤᱱᱛᱩ ᱵᱟᱝ ᱵᱤᱞᱤ ᱠᱟᱱᱟ᱾ ᱟᱨ ᱯᱚᱨᱦᱟ ᱜᱮᱫ ᱥᱚᱢᱚᱭ ᱫᱚ ᱤᱧᱟᱹᱜ ᱢᱟᱸᱫᱟ ᱧᱟᱢ ᱠᱟᱫᱤᱧᱟ, ᱨᱚᱲ ᱩᱱᱟᱹᱜ ᱛᱟᱜᱽᱲᱟ ᱵᱟᱹᱧ ᱨᱚᱲ ᱫᱟᱲᱮᱭᱟᱜ ᱠᱟᱱᱟ, ᱛᱚ ᱫᱷᱤᱢᱮ ᱫᱷᱤᱢᱮ ᱨᱚᱲ ᱮᱫᱟ᱾ ᱛᱚ ᱧᱮᱞ ᱫᱟᱲᱮᱭᱟᱜ ᱠᱟᱱᱟ, ᱧᱮᱞ ᱛᱟᱵᱚᱱ ᱯᱮ, ᱟᱨ ᱞᱟᱭᱤᱠ ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱪᱮᱱᱮᱞ᱾ ᱟᱨ ᱟᱨᱚ ᱦᱟᱸᱜ ᱤᱧ ᱩᱫᱩᱜ ᱵᱚᱱ ᱠᱟᱱᱟ, ᱥᱮ ᱛᱟᱲᱟᱢ ᱧᱚᱜ ᱠᱟᱜ ᱜᱮᱞᱤᱧ, ᱟᱫᱚ ᱦᱟᱸᱰᱮ ᱥᱠᱩᱞ ᱦᱟᱸᱜ ᱪᱮᱫ ᱠᱚ ᱛᱚᱠᱷᱚᱱᱤᱧ ᱩᱫᱩᱜ ᱵᱚᱱᱟ ᱟᱨᱚ᱾ ᱛᱚ ᱯᱮᱭᱟ ᱞᱟᱭᱤᱱ ᱦᱟᱸᱜ ᱛᱤᱸᱜᱩ ᱫᱚ ᱛᱟᱲᱟᱢ ᱛᱮᱞᱤᱧ ᱠᱷᱟᱱ ᱵᱟᱹᱞᱤᱧ ᱛᱤᱸᱜᱟ ᱦᱟᱸᱜ ᱯᱮᱭᱟ ᱞᱟᱭᱤᱱ᱾ ᱛᱚ ᱛᱟᱲᱟᱢ ᱛᱟᱲᱟᱢ ᱛᱮ ᱧᱚᱜ ᱠᱟᱜ ᱜᱮ᱾ ᱦᱮᱸ, ᱵᱟᱹᱧ ᱜᱷᱚᱲᱟ ᱵᱟᱲᱟ ᱠᱮᱫᱟ, ᱮᱢᱟᱱ ᱛᱮ ᱞᱟᱸᱜᱟᱜ ᱠᱟᱹᱱᱟᱹᱧ᱾ ᱤᱧ ᱢᱟᱨᱟᱝ ᱜᱤᱫᱽᱨᱟᱹ᱾ ᱵᱚᱞᱮ᱾ ᱠᱮᱜᱼᱟ ᱞᱮ, ᱵᱟᱭ ᱛᱤᱭᱳᱜᱟ᱾ ᱛᱚ ᱵᱩᱡᱷᱟᱹᱜ ᱠᱟᱱ ᱜᱮᱭᱟᱵᱚᱱ, ᱚᱱᱟ ᱠᱟᱛᱮ ᱵᱷᱤᱰᱤᱭᱳ ᱵᱮᱱᱟᱣ ᱮᱫᱟ᱾ ᱤᱧ ᱵᱩᱡᱽ ᱦᱟᱹᱵᱤᱡ ᱫᱚ ᱵᱟᱹᱧ ᱡᱩᱛᱩᱜ ᱠᱟᱱᱟ ᱡᱩᱛ ᱦᱚᱸ᱾ ᱵᱟᱹᱧ ᱦᱮᱡ ᱫᱟᱲᱮᱭᱟᱜ ᱠᱟᱱᱟ᱾ ᱦᱩᱲᱩ ᱠᱚᱠᱚ ᱜᱮᱫ ᱠᱟᱫᱟ, ᱦᱩᱲᱩ ᱠᱚ ᱜᱮᱫ ᱠᱟᱫᱟ᱾ ᱰᱟᱦᱟᱨ ᱫᱚ ᱵᱟᱹᱱᱩᱜᱼᱟ, ᱚᱱᱠᱟ ᱫᱚ ᱥᱩᱫᱷᱩ ᱯᱤᱸᱰᱷᱟᱹ ᱢᱮᱱᱟᱜᱼᱟ, ᱯᱤᱸᱰᱷᱟᱹ ᱯᱤᱸᱰᱷᱟᱹ ᱛᱮᱜᱮ ᱪᱟᱞᱟᱜ ᱦᱩᱭᱩᱜ ᱠᱟᱱᱟ᱾ ᱛᱚ ᱨᱚᱦᱚᱲ ᱜᱮᱛᱚ ᱠᱷᱟᱱ ᱴᱷᱤᱠ ᱜᱮᱭᱟ, ᱫᱟᱜ ᱛᱟᱦᱮᱱ ᱠᱷᱟᱱ ᱫᱚ ᱚᱥᱩᱵᱤᱫᱷᱟ ᱠᱚᱜᱼᱟ᱾ ᱛᱚ ᱚᱱᱟ ᱠᱷᱩᱱᱴᱟᱹᱣ ᱵᱟᱲᱟ ᱠᱟᱜ ᱠᱚᱣᱟ᱾ ᱢᱟ ᱛᱚᱵᱮ ᱫᱚᱦᱚᱭ᱾